ᱡᱚᱦᱟᱨ ᱜᱮ ᱥᱟᱱᱟᱢ ᱠᱚ, ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲᱤ ᱰᱤᱡᱤᱴᱟᱞ ᱠᱞᱟᱥ ᱯᱟᱦᱴᱟ ᱠᱷᱚᱱ ᱞᱤᱧ ᱮᱛᱚᱦᱚᱵ ᱠᱮᱫᱼᱟ᱾ ᱛᱮᱦᱮᱧ ᱨᱚᱱᱚᱲ ᱨᱮᱱᱟᱝ ᱟᱨ ᱢᱤᱫᱴᱟᱝ ᱱᱟᱣᱟ ᱡᱤᱱᱤᱥ ᱵᱚᱱ ᱧᱮᱞᱟ, ᱤᱦ ᱟᱨ ᱳᱦ᱾ ᱱᱚᱣᱟ ᱵᱚᱱ ᱧᱮᱞᱮᱜᱼᱟ, ᱤᱦ ᱟᱨ ᱳᱦ᱾ ᱛᱚᱵᱮ ᱱᱚᱣᱟ ᱡᱤᱱᱤᱥ ᱫᱚ ᱵᱟᱨᱭᱟ ᱱᱚᱝᱠᱟᱱ ᱡᱤᱱᱤᱥ ᱠᱟᱱᱟ, ᱚᱠᱟ ᱠᱚᱨᱮ ᱪᱚ ᱚᱞ ᱚᱞ ᱛᱮᱦᱚᱸ ᱵᱚᱱ ᱚᱞ ᱵᱟᱹᱲᱤᱡ ᱜᱚᱫᱟ, ᱟᱨ ᱵᱟᱝ ᱵᱟᱲᱟᱭ ᱜᱚᱫ ᱛᱮᱵᱚᱱ ᱚᱠᱟᱨᱮ ᱤᱦ ᱵᱚ ᱞᱟᱜᱟᱣᱟ, ᱚᱠᱟᱨᱮ ᱳᱦ ᱵᱚ ᱞᱟᱜᱟᱣᱟ᱾ ᱡᱤᱱᱤᱥ ᱛᱮᱫ ᱫᱚ ᱱᱟᱦᱟᱜ ᱚᱱᱮ ᱵᱚᱱ ᱢᱮᱱ ᱞᱮᱠᱟ, ᱤᱝᱞᱤᱥ ᱛᱮ ᱡᱟᱦᱟᱸ ᱱᱟᱦᱟᱜ ᱵᱚᱱ ᱮᱪ ᱡᱟᱦᱟᱸ ᱞᱟᱜᱟᱜ ᱠᱟᱱᱟ, ᱟᱦ, ᱚᱸᱰᱮ ᱢᱤᱫᱴᱟᱝ AH ᱞᱟᱜᱟᱜ ᱠᱟᱱᱟ, ᱟᱦ᱾ ᱵᱟᱠᱷᱟᱱ ᱫᱚ ᱡᱟᱦᱟᱸ ᱨᱮ ᱮᱪ ᱚᱞᱚᱜᱚᱜ ᱠᱟᱱᱟ, ᱚᱱᱟ ᱡᱟᱭᱜᱟ ᱨᱮᱜᱮ ᱱᱟᱦᱟᱜ ᱤᱦ ᱟᱨ ᱳᱦ ᱫᱚ ᱚᱞᱚᱜᱚᱜᱼᱟ᱾ ᱟᱫᱚ ᱱᱚᱰᱮ ᱢᱤᱫᱴᱟᱝ ᱱᱚᱝᱠᱟᱱᱟᱜ ᱡᱤᱱᱤᱥ ᱠᱟᱱᱟ, ᱱᱚᱣᱟ ᱫᱚ ᱵᱟᱱᱟᱨ ᱜᱮ ᱱᱟᱦᱟᱜ ᱚᱱᱠᱟ ᱵᱚᱱ ᱢᱮᱱᱠᱷᱟᱱ ᱫᱚ ᱵᱟᱱᱟᱨ ᱤᱦ ᱨᱮᱦᱚᱸ ᱜᱮ ᱱᱟᱦᱟᱜ ᱮᱪ ᱚᱠᱟᱨᱮ ᱚᱞᱚᱜᱚᱜᱼᱟ, ᱚᱱᱟ ᱡᱟᱭᱜᱟ ᱨᱮᱜᱮ ᱚᱞᱚᱜᱚᱜᱼᱟ᱾ ᱟᱨᱦᱚᱸ ᱚᱠᱟ ᱡᱟᱭᱜᱟ ᱨᱮ ᱳᱦ ᱱᱟᱦᱟᱜ, ᱚᱸᱰᱮ ᱦᱚᱸ ᱱᱟᱦᱟᱜ ᱮᱪ ᱚᱠᱟᱨᱮ ᱚᱞᱚᱜᱚᱜᱼᱟ, ᱚᱱᱟ ᱡᱟᱭᱜᱟ ᱜᱮ᱾ ᱟᱫᱚ ᱱᱚᱰᱮ ᱵᱚᱱ ᱧᱮᱞᱟ, ᱤᱦ ᱟᱨ ᱳᱦ ᱫᱚ ᱚᱠᱟ ᱡᱟᱭᱜᱟ ᱨᱮᱵᱚᱱ ᱚᱞᱟ᱾ ᱱᱚᱣᱟ ᱫᱚ ᱟᱹᱰᱤ ᱦᱚᱲ ᱜᱮ ᱱᱚᱣᱟ ᱟᱹᱰᱤ ᱠᱚᱱᱯᱷᱤᱭᱩᱡᱽ ᱨᱮ ᱛᱟᱦᱮᱱ ᱠᱟᱱᱟ, ᱟᱹᱰᱤ ᱛᱮᱫ ᱜᱮ ᱚᱞ ᱚᱞ ᱛᱮᱵᱚᱱ ᱵᱟᱹᱲᱤᱡᱮᱫ ᱜᱮᱭᱟ᱾ ᱟᱫᱚ ᱱᱚᱰᱮ ᱵᱚᱱ ᱧᱮᱞᱟ, ᱱᱚᱜᱼᱚᱭ ᱱᱚᱣᱟ ᱤᱦ ᱫᱚ ᱚᱠᱟ ᱡᱟᱭᱜᱟ ᱨᱮᱠᱚ ᱞᱟᱜᱟᱣᱟ? ᱵᱟ ᱤᱦ ᱫᱚ ᱢᱟᱲᱟᱝ ᱵᱚᱱ ᱟᱵᱚ ᱵᱚᱱ ᱧᱮᱞ ᱟᱠᱟᱫᱼᱟ, ᱱᱚᱜᱼᱚᱭ ᱱᱚᱣᱟ ᱢᱟᱲᱟᱝ ᱨᱮᱵᱚᱱ ᱵᱟᱲᱟᱭ ᱟᱠᱟᱫ ᱜᱮᱭᱟ, ᱟᱵᱚ ᱚᱞ ᱪᱤᱠᱤ ᱨᱮᱱᱟᱜ ᱦᱟᱹᱴᱤᱧ ᱡᱟᱦᱟᱸ ᱢᱮᱱᱟᱜᱼᱟ, ᱪᱤᱠᱤ ᱨᱮᱱᱟᱜ ᱦᱟᱹᱴᱤᱧ ᱚᱠᱟ ᱞᱮᱠᱟ ᱢᱮᱱᱟᱜᱼᱟ? ᱵᱟ ᱢᱤᱫᱴᱟᱝ ᱫᱚ ᱦᱩᱭᱩᱜ ᱠᱟᱱᱟ ᱨᱟᱦᱟ ᱟᱲᱟᱝ, ᱟᱨ ᱢᱤᱫᱴᱟᱝ ᱫᱚ ᱠᱮᱪᱮᱫ ᱟᱲᱟᱝ᱾ ᱨᱟᱦᱟ ᱟᱲᱟᱝ ᱨᱮ ᱚᱠᱚᱭ ᱠᱚᱠᱚ ᱛᱟᱦᱮᱸᱭᱮᱱᱟ? ᱵᱟᱝᱟ, ᱚ, ᱟ, ᱤ, ᱩ, ᱮ, ᱱᱚᱜᱼᱚ ᱠᱚᱠᱚ ᱛᱟᱦᱮᱱᱟ ᱨᱟᱦᱟ ᱟᱲᱟᱝ ᱨᱮ, ᱚᱸᱰᱮ ᱵᱚᱱ ᱧᱮᱞᱮᱜᱼᱟ᱾ ᱟᱨ ᱠᱮᱪᱮᱫ ᱟᱲᱟᱝ ᱨᱮᱫᱚ ᱡᱟᱦᱟᱸ ᱠᱚ ᱛᱟᱦᱮᱱᱟ ᱦᱟᱱᱛᱮ ᱚᱛ, ᱚᱜ, ᱚᱝ ᱠᱷᱚᱱᱟᱜ ᱮᱦᱚᱵ ᱠᱟᱛᱮᱫ ᱟᱨ ᱵᱟᱹᱲᱛᱤ ᱡᱟᱦᱟᱸ ᱜᱮ ᱢᱮᱱ ᱛᱟᱦᱮᱸᱭᱮᱱᱟ, ᱚᱱᱟ ᱠᱚ ᱡᱚᱛᱚ ᱠᱮᱪᱮᱫ ᱟᱲᱟᱝ᱾ ᱟᱫᱚ ᱨᱟᱦᱟ ᱟᱲᱟᱝ ᱟᱨ ᱠᱮᱪᱮᱫ ᱟᱲᱟᱝ, ᱡᱟᱦᱟᱸᱴᱟᱜ ᱵᱚᱱ ᱢᱟᱲᱟᱝ ᱵᱚᱱ ᱢᱮᱱ ᱠᱟᱜᱼᱟ, ᱚᱱᱟ ᱠᱮᱪᱮᱫ ᱟᱲᱟᱝ ᱫᱚ ᱠᱚᱱᱥᱳᱱᱮᱱᱴ, ᱟᱨ ᱨᱟᱦᱟ ᱟᱲᱟᱝ ᱢᱟ ᱵᱚᱱ ᱢᱮᱱᱮᱜᱼᱟ ᱵᱷᱟᱣᱮᱞ᱾ ᱟᱫᱚ ᱱᱚᱰᱮ ᱵᱚᱱ ᱧᱮᱞᱟ ᱟᱵᱚ ᱪᱤᱠᱤᱛᱮ ᱱᱚᱣᱟ ᱠᱚᱱᱥᱳᱱᱮᱱᱴ ᱡᱟᱦᱟᱸ ᱱᱟᱦᱟᱜ ᱠᱮᱪᱮᱫ ᱟᱲᱟᱝ ᱴᱷᱮᱱ ᱜᱮ ᱚᱱᱟ ᱳᱦ ᱫᱚ ᱞᱟᱜᱟᱜᱼᱟ᱾ ᱱᱚᱣᱟ ᱵᱚᱱ ᱧᱮᱞᱮᱜᱼᱟ, ᱚᱱᱟ ᱠᱮᱪᱮᱫ ᱟᱲᱟᱝ ᱴᱷᱮᱱ ᱫᱚ ᱱᱚᱣᱟ ᱳᱦ ᱞᱟᱜᱟᱜᱼᱟ᱾ ᱩᱭᱦᱟᱹᱨ ᱴᱷᱤᱠ ᱢᱟ, ᱠᱮᱪᱮᱫ ᱟᱲᱟᱝ ᱡᱟᱦᱟᱸ ᱨᱮ, ᱚᱱᱟ ᱡᱟᱭᱜᱟ ᱫᱚ ᱳᱦ ᱞᱟᱜᱟᱜᱼᱟ, ᱟᱨ ᱡᱟᱦᱟᱸ ᱨᱟᱦᱟ ᱟᱲᱟᱝ ᱡᱟᱦᱟᱸ ᱛᱟᱦᱮᱸ ᱠᱚᱜᱼᱟ, ᱚᱸᱰᱮ ᱫᱚ ᱤᱦ ᱞᱟᱜᱟᱜᱼᱟ᱾ ᱧᱮᱞᱟᱵᱚᱱ ᱱᱚᱰᱮ ᱦᱟᱱᱛᱮ, ᱧᱮᱞᱟᱵᱚᱱ ᱱᱚᱜᱼᱚᱭ ᱦᱟᱱᱛᱮ, ᱦᱟᱱᱛᱮ ᱚᱞ ᱟᱠᱟᱱᱟ᱾ ᱱᱚᱰᱮ ᱤᱦ, ᱟ, ᱦᱟᱱᱛᱮ ᱮᱛᱚᱦᱚᱵ ᱨᱮ ᱱᱚᱣᱟ ᱞᱟᱜᱟᱣᱮᱱ ᱠᱷᱟᱹᱛᱤᱨ ᱛᱮᱦᱚᱸ ᱱᱚᱰᱮ ᱩᱭᱦᱟᱹᱨ ᱢᱮ ᱟᱨᱦᱚᱸ, ᱮᱛᱚᱦᱚᱵ ᱨᱮ ᱮᱠᱷᱮᱱ ᱚᱱᱟ ᱡᱩᱫᱤ ᱞᱟᱜᱟᱣᱟ, ᱮᱛᱚᱦᱚᱵ ᱨᱮᱵᱚ ᱚᱞ ᱵᱮᱲᱟ ᱨᱮᱫᱚ ᱚᱸᱰᱮ ᱦᱚᱸ ᱤᱦ ᱞᱟᱜᱟᱜᱼᱟ᱾ ᱟᱨ ᱱᱚᱛᱮ ᱦᱟᱱᱛᱮ ᱚᱞ ᱮᱱᱟ, ᱱᱚᱜᱼᱚᱭ ᱤᱦ ᱞᱟᱜᱟᱣ ᱮᱱᱟ᱾ ᱱᱟᱛᱮ, ᱱᱚᱣᱟ ᱧᱮᱞ ᱠᱮᱜᱼᱟ, ᱦᱟᱱᱛᱮ, ᱱᱟᱛᱮ, ᱦᱟᱱᱛᱮ, ᱱᱟᱛᱮ᱾ ᱧᱮᱞᱮᱜᱼᱟ ᱵᱚᱱ, ᱱᱟᱛᱮ, ᱱᱚᱣᱟ ᱫᱚ ᱱᱟᱜ ᱮᱱ ᱫᱚ ᱠᱮᱪᱮᱫ ᱟᱲᱟᱝ ᱠᱟᱱᱟ᱾ ᱚᱱᱟ ᱠᱮᱪᱮᱫ ᱟᱲᱟᱝ ᱠᱷᱟᱹᱛᱤᱨ ᱛᱮ ᱚᱸᱰᱮ ᱫᱚ ᱚᱞ ᱮᱱᱟ ᱩᱦ ᱞᱟᱜᱟᱣᱮᱱᱟ᱾ ᱦᱟᱱᱛᱮ ᱱᱟᱛᱮ᱾ ᱦᱟᱹᱠᱩ, ᱦᱟᱹᱠᱩ᱾ ᱧᱮᱞᱮ ᱵᱚ, ᱦᱟᱹᱠᱩ, ᱤᱦ ᱞᱟᱜᱟᱣᱮᱱᱟ᱾ ᱱᱚᱰᱮ ᱫᱚ ᱦᱩᱭᱩᱜ ᱠᱟᱱᱟ ᱪᱷᱟᱹᱠᱩ, ᱪᱷᱟᱹᱠᱩ, ᱦᱟᱹᱠᱩ, ᱪᱷᱟᱹᱠᱩ᱾ ᱧᱮᱞᱮ ᱵᱚᱱ, ᱚᱱᱠᱟᱜᱮ ᱰᱷᱤᱯ, ᱰᱷᱚᱰᱟ, ᱟᱠᱷᱲᱟ, ᱟᱠᱷᱲᱟ ᱵᱚᱱ ᱧᱮᱞᱮᱜᱼᱟ᱾ ᱱᱚᱰᱮ ᱵᱚᱱ ᱧᱮᱞᱟ ᱟᱦᱞᱟ, ᱧᱮᱞᱟ ᱵᱚᱱ ᱟᱦᱞᱟ, ᱨᱟᱦᱞᱟ, ᱨᱟᱦᱞᱟ᱾ ᱤᱦ ᱚᱠᱟ ᱞᱟᱜᱟᱣ ᱠᱟᱱᱟ ᱟᱨ ᱳᱦ ᱚᱠᱟ ᱞᱟᱜᱟᱣ ᱠᱟᱱᱟ, ᱧᱮᱞᱮᱜᱼᱟ ᱵᱚᱱ᱾ ᱚᱱᱮ ᱚᱱᱠᱟ ᱱᱚᱰᱮ ᱢᱟᱲᱟᱝ ᱛᱮ ᱵᱟᱲᱟᱭ ᱨᱮᱱᱟᱜ ᱠᱟᱛᱷᱟ, ᱮᱛᱚᱦᱚᱵ ᱫᱚ ᱦᱩᱭᱩᱜ ᱠᱟᱱᱟ, ᱮᱛᱚᱦᱚᱵ ᱨᱮᱜᱮ ᱡᱩᱫᱤ ᱚᱞ ᱢᱟᱲᱟᱝ ᱨᱮ, ᱚᱞ ᱵᱚ ᱮᱦᱚᱵᱮᱫ ᱢᱟᱲᱟᱝ ᱨᱮ ᱤᱦ ᱟᱨ ᱳᱦ ᱵᱚ ᱞᱟᱜᱟᱣ ᱛᱚ ᱢᱮᱱ ᱠᱷᱟᱱ ᱫᱚ ᱮᱛᱚᱦᱚᱵ ᱫᱚ ᱤᱦ ᱞᱟᱜᱟᱜᱼᱟ᱾ ᱮᱛᱚᱦᱚᱵ, ᱦᱟᱹᱠᱩ, ᱮᱛᱚᱦᱚᱵ ᱮᱱᱟ, ᱤᱦ ᱮᱛᱚᱦᱚᱵ ᱮᱱᱟ, ᱚᱸᱰᱮ ᱫᱚ ᱤᱦ ᱜᱮ ᱞᱟᱜᱟᱜᱼᱟ᱾ ᱮᱛᱚᱦᱚᱵ ᱚᱞ ᱠᱷᱟᱱ ᱫᱚ ᱚᱸᱰᱮ ᱤᱦ ᱞᱟᱜᱟᱜᱼᱟ᱾ ᱟᱨ ᱱᱚᱛᱮ ᱡᱟᱦᱟᱸ ᱨᱟᱦᱟ ᱟᱲᱟᱝ ᱴᱷᱮᱱ ᱡᱟᱦᱟᱸ ᱢᱮᱱᱟᱜᱼᱟ, ᱚᱸᱰᱮ ᱦᱚᱸ ᱤᱦ ᱞᱟᱜᱟᱜᱼᱟ᱾ ᱟᱨ ᱡᱟᱦᱟᱸ ᱛᱟᱦᱮᱱᱟ ᱠᱮᱪᱮᱫ ᱟᱲᱟᱝ, ᱚᱱᱟ ᱠᱮᱪᱮᱫ ᱟᱲᱟᱝ ᱨᱮ ᱡᱟᱦᱟᱸ ᱨᱮᱜᱮ ᱛᱟᱦᱮᱱᱟ, ᱚᱸᱰᱮ ᱫᱚ ᱦᱩᱭᱩᱜ ᱠᱟᱱᱟ ᱚᱱᱟ ᱳᱦ ᱞᱟᱜᱟᱜᱼᱟ᱾ ᱜᱷᱚᱲᱟ, ᱱᱚᱜᱼᱚᱭ ᱦᱩᱭᱩᱜ ᱠᱟᱱᱟ ᱜᱷᱟᱜᱽᱨᱟ, ᱪᱷᱳᱞᱟ, ᱰᱷᱩᱞᱟᱹ, ᱱᱚᱣᱟ ᱦᱩᱭᱩᱜ ᱠᱟᱱᱟ᱾ ᱟᱨᱚ ᱧᱮᱞᱟ ᱤᱦ ᱨᱮᱭᱟᱜ ᱦᱩᱭᱩᱜ ᱠᱟᱱᱟ ᱵᱟᱦᱟ, ᱨᱟᱦᱟ, ᱪᱟᱦᱟ, ᱟᱨ ᱳᱦ ᱨᱮ ᱦᱩᱭᱩᱜ ᱠᱟᱱᱟ ᱠᱷᱟᱯᱨᱟ, ᱡᱷᱚᱲᱟ, ᱡᱷᱟᱲ ᱡᱷᱟᱲ᱾ ᱱᱚᱜᱼᱚ ᱱᱚᱝᱠᱟ ᱚᱱᱟ ᱵᱚᱱ ᱧᱮᱞᱮᱜᱼᱟ, ᱚᱠᱟᱨᱮ ᱤᱦ ᱞᱟᱜᱟᱣᱮᱱᱟ ᱟᱨ ᱚᱠᱟᱨᱮ ᱳᱦ ᱞᱟᱜᱟᱣᱮᱱᱟ᱾ ᱛᱚ ᱢᱟ ᱮᱱᱠᱷᱟᱱ ᱱᱚᱣᱟ ᱤᱦ ᱟᱨ ᱳᱦ ᱱᱤᱛᱚᱜ ᱵᱚᱱ ᱵᱷᱟᱹᱵᱤᱭᱟᱹᱧ ᱥᱟᱱᱟᱢ ᱠᱚ ᱵᱟᱰᱟᱭ ᱥᱟᱹᱛ ᱠᱮᱜᱼᱟ᱾ ᱢᱟ ᱮᱱᱠᱷᱟᱱ ᱟᱨᱦᱚᱸ ᱱᱚᱝᱠᱟ ᱜᱮ ᱱᱟᱣᱟ ᱱᱟᱣᱟ ᱵᱚᱱ ᱧᱮᱞᱟ᱾ ᱢᱟ ᱡᱟᱦᱟᱸᱭ ᱠᱚ ᱵᱟᱵᱚ ᱥᱟᱵᱥᱠᱨᱟᱭᱤᱵ ᱟᱠᱟᱫᱼᱟ, ᱟᱫᱚ ᱟᱹᱰᱤ ᱛᱮᱫ ᱜᱮ ᱞᱚᱜᱚᱱ ᱥᱟᱵᱥᱠᱨᱟᱭᱤᱵ ᱤᱫᱤ ᱜᱚᱫ ᱢᱟ᱾ ᱟᱨᱦᱚᱸ ᱱᱚᱝᱠᱟ ᱜᱮ ᱱᱟᱣᱟ ᱱᱟᱣᱟᱱᱟᱜ ᱟᱹᱰᱤ ᱪᱮᱦᱨᱟ ᱪᱮᱦᱨᱟ ᱵᱚᱱ ᱚᱞᱚᱜᱼᱟ᱾ ᱢᱟ ᱮᱱᱠᱷᱟᱱ ᱛᱮᱦᱮᱧ ᱫᱚ ᱱᱤᱭᱟᱹ ᱜᱮ, ᱡᱚᱦᱟᱨ᱾